ᱟᱵᱚᱣᱟᱜ ᱡᱤᱭᱚᱱ ᱨᱮ ᱠᱤᱪᱷᱩ ᱡᱤᱱᱤᱥ ᱢᱮᱱᱟᱜᱼᱟ ᱡᱟᱦᱟᱸ ᱫᱚ ᱟᱵᱚᱣᱟᱜ ᱛᱤᱨᱮ ᱵᱟᱹᱱᱩᱜᱼᱟ, ᱚᱱᱟ ᱫᱚ ᱟᱵᱚ ᱵᱟᱵᱚᱱ ᱵᱚᱫᱚᱞ ᱫᱟᱲᱮᱭᱟᱜᱼᱟ, ᱚᱱᱟ ᱫᱚ ᱟᱵᱚ ᱢᱟᱱᱟᱣ ᱜᱮ ᱞᱟᱜᱟᱣ ᱵᱚᱱᱟ᱾ ᱢᱮᱱᱠᱷᱟᱱ ᱠᱤᱪᱷᱩ ᱡᱤᱱᱤᱥ ᱱᱚᱝᱠᱟᱱᱟᱜ ᱢᱮᱱᱟᱜᱼᱟ ᱡᱟᱦᱟᱸ ᱫᱚ ᱟᱵᱚ ᱵᱚᱱ ᱢᱚᱱᱮ ᱞᱮᱠᱷᱟᱱ ᱵᱚᱫᱚᱞ ᱫᱟᱲᱮᱭᱟᱜᱼᱟ ᱵᱚᱱ, ᱟᱨ ᱚᱱᱟ ᱵᱚᱱ ᱵᱚᱫᱚᱞ ᱞᱮᱠᱷᱟᱱ ᱟᱵᱚᱣᱟᱜ ᱡᱤᱭᱚᱱ ᱦᱚᱸᱵᱚᱱ ᱵᱚᱫᱚᱞ ᱫᱟᱲᱮᱭᱟᱜᱼᱟ᱾ ᱱᱚᱣᱟ ᱵᱷᱤᱰᱤᱭᱳ ᱨᱮ ᱢᱚᱬᱮ ᱜᱚᱴᱟᱝ ᱡᱤᱱᱤᱥ ᱤᱫᱤ ᱠᱟᱛᱮᱧ ᱟᱞᱳᱪᱚᱱᱟᱭᱟ, ᱡᱟᱦᱟᱸ ᱫᱚ ᱦᱩᱭᱩᱜ ᱠᱟᱱᱟ ᱡᱮ ᱤᱢᱯᱞᱤᱢᱮᱱᱴᱟᱢ, ᱟᱢ ᱚᱱᱟ ᱟᱢᱟᱜ ᱞᱟᱭᱤᱯᱷ ᱨᱮᱢ ᱟᱹᱜᱩᱭᱟ, ᱛᱟᱦᱚᱞᱮ ᱠᱷᱟᱱ ᱫᱚ ᱟᱢ ᱟᱢᱟᱜ ᱡᱤᱭᱚᱱᱮᱢ ᱵᱚᱫᱚᱞ ᱫᱟᱲᱮᱭᱟᱜᱼᱟ᱾ ᱱᱚᱣᱟ ᱠᱚ ᱟᱢᱟᱜ ᱡᱤᱭᱚᱱ ᱨᱮ ᱡᱩᱫᱤᱢ ᱟᱹᱜᱩᱭᱟ, ᱛᱟᱦᱚᱞᱮ ᱠᱷᱟᱱ ᱫᱚ ᱟᱢᱟᱜ ᱩᱭᱦᱟᱹᱨ ᱵᱷᱟᱵᱽᱱᱟ, ᱟᱢᱟᱜ ᱢᱟᱭᱤᱱᱰᱥᱮᱴ, ᱟᱢᱟᱜ ᱯᱟᱨᱥᱚᱱᱟᱞᱤᱴᱤ ᱥᱟᱱᱟᱢᱟᱜ ᱵᱚᱫᱚᱞ ᱫᱟᱲᱮᱭᱟᱜᱼᱟ᱾ ᱟᱨ ᱚᱱᱟ ᱵᱚᱫᱚᱞ ᱞᱮᱱᱠᱷᱟᱱ ᱜᱮ ᱟᱢᱟᱜ ᱤᱱᱰᱟᱭᱨᱮᱠᱴᱞᱤ ᱡᱟᱦᱟᱸ ᱵᱟᱢ ᱵᱚᱫᱚᱞ ᱫᱟᱲᱮᱭᱟᱜᱼᱟ, ᱰᱟᱭᱨᱮᱠᱴᱞᱤ ᱡᱟᱦᱟᱸ ᱵᱟᱢ ᱵᱚᱫᱚᱞ ᱫᱟᱲᱮᱭᱟᱜᱼᱟ, ᱚᱱᱟ ᱦᱚᱸᱢ ᱵᱚᱫᱚᱞ ᱫᱟᱲᱮᱭᱟᱜᱼᱟ᱾ ᱛᱚ ᱯᱳᱭᱞᱳ ᱦᱩᱭᱩᱜ ᱠᱟᱱᱟ ᱮᱯᱷᱚᱨᱴ᱾ ᱯᱳᱭᱞᱳ ᱡᱟᱦᱟᱸᱢ ᱵᱚᱫᱚᱞᱟ, ᱚᱱᱟ ᱫᱚ ᱦᱩᱭᱩᱜ ᱠᱟᱱᱟ ᱟᱢᱟᱜ ᱮᱯᱷᱚᱨᱴ᱾ ᱟᱢ ᱪᱮᱫ ᱞᱮᱠᱟᱢ ᱠᱟᱹᱢᱤᱭᱟ, ᱛᱤᱱᱟᱹᱜ ᱡᱳᱨᱮᱢ ᱠᱟᱹᱢᱤᱭᱟ, ᱵᱟᱢ ᱠᱟᱹᱢᱤᱭᱟ, ᱚᱱᱟ ᱫᱚ ᱟᱢ ᱪᱮᱛᱟᱱ ᱜᱮ ᱱᱤᱨᱵᱷᱚᱨᱟᱭ᱾ ᱱᱚᱣᱟ ᱫᱚ ᱤᱧ ᱫᱚ ᱵᱟᱹᱧ ᱞᱟᱹᱭᱮᱜᱼᱟ, ᱯᱷᱤᱨ ᱡᱟᱦᱟᱸ ᱛᱤᱱᱟᱹᱜ ᱥᱟᱠᱥᱮᱥᱯᱷᱩᱞ ᱦᱚᱲ ᱢᱮᱱᱟᱜ ᱠᱚᱣᱟ, ᱩᱱᱠᱩ ᱠᱚ ᱞᱟᱹᱭᱮᱜᱼᱟ ᱡᱮ ᱟᱢᱟᱜ ᱛᱤ ᱨᱮᱫᱚ ᱨᱮᱡᱟᱞᱴ ᱫᱚ ᱵᱟᱹᱱᱩᱜᱼᱟ, ᱟᱢᱟᱜ ᱛᱤ ᱨᱮᱫᱚ ᱠᱟᱹᱢᱤ ᱢᱮᱱᱟᱜᱼᱟ᱾ ᱟᱢ ᱪᱮᱫ ᱞᱮᱠᱟᱢ ᱠᱟᱹᱢᱤᱭᱟ, ᱚᱱᱠᱟ ᱜᱮ ᱨᱮᱡᱟᱞᱴ ᱦᱚᱸᱢ ᱧᱟᱢᱟ᱾ ᱟᱢ ᱟᱢᱟᱜ ᱠᱟᱹᱢᱤ ᱪᱮᱫ ᱞᱮᱠᱟᱢ ᱠᱟᱹᱢᱤᱭᱟ, ᱚᱠᱟ ᱞᱮᱠᱟᱢ ᱠᱟᱹᱢᱤᱭᱟ, ᱥᱮ ᱛᱤᱱᱟᱹᱜ ᱞᱚᱜᱚᱱᱮᱢ ᱠᱟᱹᱢᱤᱭᱟ, ᱱᱚᱣᱟ ᱫᱚ ᱟᱢ ᱪᱮᱛᱟᱱ ᱜᱮ ᱱᱤᱨᱵᱷᱚᱨᱟᱭ᱾ ᱱᱚᱣᱟ ᱫᱚ ᱵᱟᱝ ᱪᱮ ᱟᱢ ᱡᱳᱨ ᱢᱩᱥᱠᱤᱞ ᱠᱟᱹᱢᱤ ᱦᱩᱭᱩᱜ ᱠᱟᱱ ᱛᱟᱢᱟ᱾ ᱟᱢ ᱢᱤᱫᱴᱟᱝ ᱠᱟᱹᱢᱤ ᱨᱮ ᱩᱱᱜᱮ ᱵᱟᱢ ᱞᱟᱸᱜᱟᱜᱼᱟ ᱡᱚᱠᱷᱚᱱ ᱟᱢ ᱚᱱᱟ ᱠᱟᱹᱢᱤ ᱨᱮ ᱯᱩᱨᱟᱹᱢ ᱰᱩᱵᱩᱡ ᱩᱛᱟᱹᱨᱚᱜᱼᱟ᱾ ᱟᱢ ᱡᱟᱦᱟᱸ ᱠᱟᱹᱢᱤ ᱟᱢᱮᱢ ᱠᱩᱥᱤᱭᱟᱜᱼᱟ, ᱚᱱᱟ ᱠᱟᱹᱢᱤ ᱨᱮᱫᱚ ᱟᱢ ᱵᱟᱢ ᱞᱟᱸᱜᱟᱜᱼᱟ᱾ ᱢᱤᱫᱴᱮᱱ ᱦᱚᱲ ᱡᱟᱦᱟᱸ ᱟᱭᱟᱜ ᱠᱟᱹᱢᱤ ᱠᱩᱥᱤᱭᱟᱜᱼᱟ, ᱩᱱᱟᱹᱜ ᱮ ᱠᱟᱹᱢᱤᱭᱟ ᱡᱮ ᱢᱤᱫᱴᱮᱱ ᱱᱚᱨᱢᱟᱞ ᱦᱚᱲ ᱚᱱᱟ ᱩᱱᱟᱹᱜ ᱵᱟᱭ ᱠᱟᱹᱢᱤ ᱫᱟᱲᱮᱭᱟᱜᱼᱟ᱾ ᱢᱮᱱᱠᱷᱟᱱ ᱟᱹᱰᱤ ᱦᱚᱲ ᱜᱮ ᱱᱩᱱᱟᱹᱜ ᱱᱟᱥᱮᱱᱟᱜ ᱠᱟᱹᱢᱤ ᱛᱮᱜᱮ ᱠᱚ ᱞᱟᱹᱭᱟ ᱡᱮ ᱛᱤᱱᱟᱹᱜ ᱤᱧ ᱠᱟᱹᱢᱤᱭᱟ, ᱛᱮᱦᱮᱧ ᱫᱚ ᱦᱩᱭ ᱠᱟᱱᱟ, ᱟᱹᱰᱤ ᱩᱛᱟᱹᱨᱤᱧ ᱠᱟᱹᱢᱤ ᱠᱟᱫᱟ, ᱱᱚᱝᱠᱟᱱᱟᱜ ᱠᱟᱛᱷᱟ ᱠᱚ ᱢᱮᱱᱟ᱾ ᱚᱱᱟ ᱛᱮᱠᱚ ᱢᱮᱱᱟ, ᱡᱟᱦᱟᱸ ᱞᱮᱠᱟᱢ ᱮᱨᱟ ᱚᱱᱠᱟ ᱜᱮᱢ ᱤᱨᱟ᱾ ᱟᱢᱟᱜ ᱠᱟᱹᱢᱤ ᱨᱮ 100% ᱮᱢᱟᱜ ᱢᱮ, ᱡᱟᱦᱟᱸ ᱛᱤᱱᱟᱹᱜ ᱮᱢ ᱠᱟᱹᱢᱤ ᱫᱟᱲᱮᱭᱟᱜᱼᱟ ᱠᱟᱹᱢᱤ ᱢᱮ᱾ ᱟᱢ ᱪᱮᱫ ᱞᱮᱠᱟᱢ ᱠᱟᱹᱢᱤᱭᱟ ᱚᱱᱠᱟ ᱜᱮᱢ ᱧᱟᱢᱟ, ᱟᱢᱟᱜ ᱮᱯᱷᱚᱨᱴ ᱥᱚᱢᱟᱱ ᱨᱮᱡᱟᱞᱴ ᱦᱚᱸᱢ ᱧᱟᱢᱟ᱾ ᱫᱚᱥᱟᱨ ᱡᱟᱦᱟᱸᱢ ᱵᱚᱫᱚᱞᱟ, ᱚᱱᱟ ᱫᱚ ᱦᱩᱭᱩᱜ ᱠᱟᱱᱟ ᱟᱢᱟᱜ ᱥᱟᱨᱟᱣᱩᱱᱰᱤᱝ᱾ ᱟᱢᱟᱜ ᱥᱩᱨ ᱥᱩᱯᱩᱨ ᱨᱮ ᱚᱠᱚᱭ ᱠᱚ ᱛᱟᱦᱮᱱᱟ, ᱟᱢ ᱪᱮᱫ ᱞᱮᱠᱟᱱ ᱦᱚᱲ ᱥᱟᱞᱟᱜ ᱮᱢ ᱫᱩᱲᱩᱵ ᱛᱤᱸᱜᱩᱱᱟ, ᱚᱠᱚᱭ ᱠᱚ ᱥᱟᱞᱟᱜ ᱮᱢ ᱫᱩᱲᱩᱵ ᱛᱤᱸᱜᱩᱱᱟ, ᱚᱱᱟ ᱫᱚ ᱟᱢ ᱜᱮᱢ ᱴᱷᱤᱠᱟ ᱟᱨ ᱚᱱᱟ ᱫᱚ ᱟᱢᱟᱜ ᱛᱤ ᱨᱮᱜᱮ ᱢᱮᱱᱟᱜᱼᱟ᱾ ᱟᱢ ᱥᱩᱨ ᱨᱮ ᱠᱤᱪᱷᱩ ᱦᱚᱲᱮᱢ ᱧᱟᱢ ᱠᱚᱣᱟ ᱡᱟᱦᱟᱸᱭ ᱥᱟᱞᱟᱜ ᱫᱚ ᱛᱟᱦᱮᱸ ᱞᱮᱱᱠᱷᱟᱱ ᱫᱚ ᱱᱟᱯᱟᱭᱮᱢ ᱵᱩᱡᱟ᱾ ᱩᱱᱠᱩ ᱥᱟᱞᱟᱜ ᱛᱟᱦᱮᱸ ᱨᱮᱫᱚ ᱟᱢ ᱢᱳᱴᱤᱵᱷᱮᱴ ᱮᱢ ᱟᱹᱭᱠᱟᱹᱣᱟ, ᱡᱟᱦᱟᱱᱟᱜ ᱠᱟᱹᱢᱤ ᱩᱱᱫᱚ ᱵᱮᱥᱤ ᱵᱟᱢ ᱢᱚᱱᱮᱭᱟ, ᱡᱟᱦᱟᱱᱟᱜ ᱠᱟᱹᱢᱤ ᱨᱮ ᱟᱢ ᱩᱛᱥᱟᱦᱚᱢ ᱧᱟᱢᱟ᱾ ᱟᱢ ᱵᱩᱜᱤ ᱵᱟᱹᱲᱤᱡ ᱠᱚ ᱥᱮᱬᱟ ᱟᱢᱟ, ᱟᱢᱟᱜ ᱡᱟᱦᱟᱸ ᱵᱷᱩᱞ ᱠᱟᱱᱟ ᱚᱱᱟ ᱫᱚ ᱵᱷᱩᱞ ᱠᱚ ᱞᱟᱹᱭ ᱟᱢᱟ ᱟᱨ ᱚᱱᱟ ᱥᱩᱫᱷᱨᱟᱹᱣ ᱞᱟᱹᱜᱤᱫ ᱟᱢ ᱠᱚ ᱪᱮᱥᱴᱟᱭᱟ᱾ ᱟᱨ ᱠᱤᱪᱷᱩ ᱦᱚᱲ ᱫᱚ ᱱᱚᱝᱠᱟ ᱢᱮᱱᱟᱜ ᱠᱚᱣᱟ, ᱱᱚᱝᱠᱟᱢ ᱧᱟᱢ ᱠᱚᱣᱟ ᱡᱟᱦᱟᱸᱭ ᱫᱚ ᱧᱮᱞ ᱠᱚᱣᱟ ᱡᱮ ᱩᱱᱠᱩ ᱫᱚ ᱩᱫᱽᱢᱟᱹ ᱜᱮᱠᱚ ᱞᱟᱸᱫᱟ ᱟᱢ ᱠᱟᱱᱟ, ᱯᱷᱩᱞᱟᱹᱣ ᱜᱚᱫ ᱠᱟᱢ ᱠᱟᱱᱟ ᱠᱚ, ᱟᱨ ᱟᱢᱟᱜ ᱡᱟᱦᱟᱸ ᱚᱨᱤᱡᱤᱱᱟᱞ ᱟᱢ ᱡᱟᱦᱟᱸ ᱠᱟᱱᱟᱢ ᱚᱱᱟ ᱨᱮᱱᱟᱜ ᱫᱚ ᱟᱢ ᱵᱟᱢ ᱵᱩᱡᱽ ᱫᱟᱲᱮᱭᱟᱜᱼᱟ᱾ ᱩᱱᱠᱩ ᱥᱟᱞᱟᱜ ᱫᱚ ᱱᱮᱜᱮᱴᱤᱵᱷ ᱜᱮᱢ ᱟᱹᱭᱠᱟᱹᱣᱟ᱾ ᱟᱨ ᱩᱱᱠᱩ ᱥᱟᱞᱟᱜ ᱛᱟᱦᱮᱸ ᱠᱟᱛᱮ ᱫᱚ ᱟᱢᱟᱜ ᱴᱟᱭᱤᱢ, ᱮᱱᱟᱨᱡᱤ, ᱡᱚᱛᱚᱣᱟᱜ ᱮᱢ, ᱟᱢᱟᱜ ᱡᱤᱭᱚᱱ ᱦᱚᱸᱢ ᱵᱟᱹᱲᱤᱡ ᱜᱚᱫ ᱠᱟᱜᱼᱟ᱾ ᱟᱢ ᱩᱱᱠᱩ ᱦᱚᱲ ᱥᱟᱞᱟᱜ ᱛᱟᱦᱮᱸ ᱢᱮ ᱡᱟᱦᱟᱸᱭ ᱠᱚ ᱥᱟᱞᱟᱜ ᱛᱟᱦᱮᱸ ᱞᱮᱱᱠᱷᱟᱱ ᱟᱢ ᱨᱟᱹᱥᱠᱟᱹᱢ ᱵᱩᱡᱟ, ᱡᱟᱦᱟᱸ ᱠᱟᱹᱢᱤ ᱥᱟᱱᱟ ᱢᱮᱭᱟ ᱟᱢ ᱠᱟᱹᱢᱤ ᱫᱟᱲᱮᱭᱟᱜ ᱟᱢ᱾ ᱩᱱᱠᱩ ᱥᱟᱞᱟᱜ ᱜᱮ ᱛᱟᱦᱮᱱ ᱢᱮ ᱡᱟᱦᱟᱸᱭ ᱫᱚ ᱟᱢ ᱡᱤᱭᱚᱱ ᱨᱮ ᱞᱟᱦᱟ ᱥᱮᱫ ᱞᱟᱹᱜᱤᱫ ᱪᱟᱞᱟᱜ ᱞᱟᱹᱜᱤᱫ ᱟᱢ ᱩᱛᱥᱟᱦᱚ ᱠᱚ ᱮᱢᱟᱢᱟ᱾ ᱛᱮᱥᱟᱨ ᱫᱷᱟᱯ ᱮᱢ ᱵᱚᱫᱚᱞᱟ, ᱚᱱᱟ ᱫᱚ ᱦᱩᱭᱩᱜ ᱠᱟᱱᱟ ᱜᱨᱮᱴᱤᱴᱤᱭᱩᱰ᱾ ᱜᱨᱮᱴᱤᱴᱤᱭᱩᱰ ᱢᱮᱱᱫᱚ ᱟᱢ ᱴᱷᱮᱱ ᱡᱟᱦᱟᱸ ᱛᱤᱱᱟᱹᱜ ᱢᱮᱱᱟᱜᱼᱟ ᱚᱱᱟ ᱟᱛᱮᱫ ᱜᱮ ᱠᱩᱥᱤ ᱨᱮ ᱛᱟᱦᱮᱸ, ᱚᱱᱟ ᱨᱮᱜᱮ ᱨᱟᱹᱥᱠᱟᱹ ᱨᱮ ᱛᱟᱦᱮᱸ᱾ ᱧᱮᱞᱟᱢ ᱠᱤᱪᱷᱩ ᱦᱚᱲ ᱫᱚ 100-200 ᱠᱟᱢᱟᱣ ᱠᱟᱛᱮ ᱦᱚᱸ ᱟᱹᱰᱤ ᱨᱟᱹᱥᱠᱟᱹ ᱠᱩᱥᱤ ᱨᱮ ᱢᱮᱱᱟᱜ ᱠᱚᱣᱟ, ᱢᱮᱱᱠᱷᱟᱱ ᱧᱮᱞ ᱠᱚᱣᱟᱢ ᱠᱤᱪᱷᱩ ᱦᱚᱲ ᱫᱚ ᱞᱟᱠᱷ ᱠᱨᱳᱲ ᱠᱟᱢᱟᱣ ᱠᱟᱛᱮ ᱦᱚᱸ, ᱟᱹᱰᱤ ᱟᱭᱢᱟ ᱴᱟᱠᱟ ᱛᱟᱦᱮᱱ ᱛᱩᱞᱩᱡ ᱦᱚᱸ ᱩᱱᱠᱩ ᱠᱩᱥᱤ ᱨᱟᱹᱥᱠᱟᱹ ᱨᱮ ᱵᱟᱹᱱᱩᱜ ᱠᱚᱣᱟ᱾ ᱪᱮᱫᱟᱜ? ᱠᱟᱨᱚᱱ ᱫᱚ ᱩᱱᱠᱩ ᱟᱠᱚᱣᱟᱜ ᱵᱷᱮᱞᱩ ᱵᱟᱠᱚ ᱵᱟᱲᱟᱭᱟ᱾ ᱫᱤᱱ ᱨᱮ 5 ᱢᱤᱱᱤᱴ ᱚᱠᱛᱚ ᱮᱢ ᱠᱟᱛᱮ ᱟᱢ ᱩᱭᱦᱟᱹᱨ ᱢᱮ, ᱟᱢ ᱧᱮᱞ ᱢᱮ ᱡᱮ ᱟᱢ ᱴᱷᱮᱱ ᱪᱮᱫ ᱪᱮᱫ ᱡᱤᱱᱤᱥ ᱢᱮᱱᱟᱜᱼᱟ᱾ ᱩᱱ ᱟᱢ ᱱᱚᱝᱠᱟ ᱠᱤᱪᱷᱩᱢ ᱧᱮᱞᱟ, ᱡᱟᱦᱟᱸ ᱫᱚ ᱯᱩᱨᱟᱹ ᱫᱩᱱᱤᱭᱟᱹ ᱨᱮᱱ ᱦᱚᱲ ᱴᱷᱮᱱ ᱵᱟᱹᱱᱩᱜᱼᱟ, ᱡᱟᱦᱟᱸ ᱫᱚ ᱟᱢ ᱴᱷᱮᱱ ᱜᱮ ᱢᱮᱱᱟᱜᱼᱟ᱾ ᱩᱱ ᱟᱢᱮᱢ ᱵᱩᱡᱽ ᱫᱟᱲᱮᱭᱟᱜᱼᱟ ᱡᱮ ᱱᱩᱱᱟᱹᱜ ᱠᱤᱪᱷᱩ ᱤᱧ ᱛᱟᱦᱮᱱ ᱛᱩᱞᱩᱡ ᱮᱱ ᱨᱮᱦᱚᱸ ᱤᱧ ᱫᱩᱠ ᱨᱮ ᱢᱤᱱᱟᱹᱧᱟ᱾ ᱟᱨ ᱟᱢ ᱩᱭᱦᱟᱹᱨᱟᱢ, ᱧᱮᱞᱟᱢ ᱡᱮ ᱢᱤᱫᱴᱮᱱ ᱵᱟᱨᱭᱟ ᱟᱢ ᱥᱟᱞᱟᱜ ᱵᱟᱹᱲᱤᱡ ᱦᱩᱭ ᱠᱟᱱᱟ, ᱚᱱᱟ ᱦᱚᱛᱮᱡ ᱛᱮ ᱟᱢ ᱫᱩᱠ ᱨᱮ ᱢᱮᱱᱟᱜ ᱢᱮᱭᱟ᱾ ᱠᱩᱥᱤ ᱨᱮ ᱛᱟᱦᱮᱱ ᱞᱟᱹᱜᱤᱫ, ᱨᱟᱹᱥᱠᱟᱹ ᱨᱮ ᱛᱟᱦᱮᱱ ᱞᱟᱹᱜᱤᱫ ᱢᱤᱫᱴᱮᱱ ᱦᱚᱨᱟ ᱦᱩᱭᱩᱜ ᱠᱟᱱᱟ ᱜᱨᱮᱴᱤᱴᱤᱭᱩᱰ᱾ ᱟᱢ ᱡᱟᱦᱟᱸ ᱢᱮᱱᱟᱜ ᱛᱟᱢᱟ ᱚᱱᱟ ᱛᱮᱜᱮ ᱠᱩᱥᱤ ᱨᱮ ᱛᱟᱦᱮᱱ ᱢᱮ᱾ ᱚᱱᱟ ᱞᱟᱹᱜᱤᱫ ᱟᱢ ᱫᱤᱱ ᱪᱟᱸᱫᱳ ᱵᱚᱸᱜᱟ ᱡᱚᱦᱟᱨᱟᱭ ᱢᱮ ᱡᱮ ᱟᱢ ᱴᱷᱮᱱ ᱱᱩᱱᱟᱹᱜ ᱠᱤᱪᱷᱩ ᱢᱮᱱᱟᱜᱼᱟ᱾ ᱯᱩᱱᱟᱜ ᱡᱟᱦᱟᱸᱢ ᱵᱚᱫᱚᱞᱟ ᱚᱱᱟ ᱫᱚ ᱦᱩᱭᱩᱜ ᱠᱟᱱᱟ ᱱᱚᱞᱮᱡᱽ, ᱟᱢᱟᱜ ᱥᱮᱞᱯᱷ ᱜᱨᱳᱛᱷ᱾ ᱟᱢᱟᱜ ᱥᱮᱞᱯᱷ ᱜᱨᱳᱛᱷ ᱦᱚᱸ ᱟᱢᱟᱜ ᱛᱤ ᱨᱮᱜᱮ ᱢᱮᱱᱟᱜᱼᱟ᱾ ᱱᱚᱣᱟ ᱫᱩᱱᱤᱭᱟᱹ ᱟᱹᱰᱤ ᱡᱳᱨ ᱛᱮ ᱵᱚᱫᱚᱞᱚᱜ ᱠᱟᱱᱟ᱾ ᱟᱢ ᱡᱟᱦᱟᱸ ᱛᱤᱱᱟᱹᱜ ᱢᱚᱱᱮᱭᱮᱫᱼᱟ ᱚᱱᱟ ᱠᱷᱚᱱ ᱫᱚ ᱟᱹᱰᱤ ᱞᱚᱜᱚᱱ ᱵᱚᱫᱚᱞᱚᱜ ᱠᱟᱱᱟ᱾ ᱱᱚᱣᱟ ᱫᱩᱱᱤᱭᱟᱹ ᱟᱹᱰᱤ ᱡᱳᱨᱮ ᱩᱱᱱᱚᱛᱤᱭᱮᱫᱼᱟ, ᱢᱮᱱᱠᱷᱟᱱ ᱱᱚᱝᱠᱟᱱ ᱡᱩᱜᱽ ᱨᱮ ᱛᱤᱸᱜᱩ ᱠᱟᱛᱮ ᱟᱢ ᱡᱩᱫᱤ ᱵᱟᱢ ᱩᱱᱱᱚᱛᱤᱭᱟ, ᱟᱢ ᱡᱩᱫᱤ ᱵᱟᱢ ᱞᱟᱦᱟᱱᱛᱤᱭᱟ, ᱟᱢᱟᱜ ᱡᱩᱫᱤ ᱱᱚᱞᱮᱡᱽ ᱡᱩᱫᱤ ᱵᱟᱝ ᱵᱟᱹᱲᱛᱤᱜᱼᱟ, ᱛᱟᱦᱚᱞᱮ ᱠᱷᱟᱱ ᱫᱚ ᱵᱟᱧᱪᱟᱣ ᱫᱚ ᱢᱩᱥᱠᱤᱞ ᱜᱮᱭᱟ᱾ ᱟᱢᱟᱜ ᱱᱚᱞᱮᱡᱽ ᱵᱟᱹᱲᱛᱤ ᱞᱟᱹᱜᱤᱫ ᱟᱢ ᱡᱟᱦᱟᱱᱟᱜ ᱮᱢ ᱠᱟᱹᱢᱤ ᱫᱟᱲᱮᱭᱟᱜᱼᱟ, ᱠᱟᱹᱢᱤ ᱢᱮ᱾ ᱟᱢ ᱡᱩᱫᱤ ᱵᱳᱭ ᱯᱟᱲᱦᱟᱣ ᱞᱟᱜᱟᱣ ᱟᱢᱟ, ᱵᱳᱭ ᱯᱟᱲᱦᱟᱜ ᱢᱮ᱾ ᱟᱢ ᱡᱩᱫᱤ ᱵᱷᱤᱰᱤᱭᱳ ᱧᱮᱞ ᱞᱟᱜᱟᱣ ᱟᱢᱟ, ᱛᱟᱦᱚᱞᱮ ᱠᱷᱟᱱ ᱫᱚ ᱵᱷᱤᱰᱤᱭᱳ ᱢᱮ᱾ ᱡᱟᱦᱟᱸ ᱛᱤᱱᱟᱹᱜ ᱨᱤᱥᱟᱨᱪ ᱞᱟᱜᱟᱣ ᱟᱢᱟ, ᱨᱤᱥᱟᱨᱪ ᱢᱮ᱾ ᱢᱮᱱᱠᱷᱟᱱ ᱡᱟᱦᱟᱸ ᱛᱤᱱᱟᱹᱜ ᱥᱮᱪᱮᱫ ᱨᱮᱱᱟᱜ, ᱡᱟᱦᱟᱸ ᱛᱤᱱᱟᱹᱜ ᱥᱮᱬᱟ ᱨᱮᱱᱟᱜ ᱢᱤᱫᱴᱮᱱ ᱫᱟᱣ ᱦᱚᱸ ᱟᱞᱚᱢ ᱟᱲᱟᱜᱟ᱾ ᱥᱮᱪᱮᱫ ᱜᱮ ᱡᱚᱛᱚ ᱠᱷᱚᱱ ᱞᱟᱦᱟ ᱨᱮ ᱫᱚᱦᱚᱭ ᱢᱮ᱾ ᱣᱟᱨᱮᱱ ᱵᱟᱯᱷᱮᱴ ᱢᱤᱫ ᱫᱷᱟᱣ ᱮ ᱞᱟᱹᱭ ᱞᱮᱫᱟ, "The more you learn, the more you earn." ᱢᱮᱱᱫᱚ ᱡᱟᱦᱟᱸ ᱛᱤᱱᱟᱹᱜ ᱟᱢᱮᱢ ᱥᱮᱬᱟᱭᱟ, ᱩᱱᱟᱹᱜ ᱜᱮ ᱟᱢᱮᱢ ᱨᱳᱡᱽᱜᱟᱨ ᱫᱟᱲᱮᱭᱟᱜᱼᱟ᱾ ᱢᱚᱬᱮ ᱨᱮᱱᱟᱜ ᱡᱟᱦᱟᱸ ᱟᱢᱮᱢ ᱵᱚᱫᱚᱞᱟ, ᱚᱱᱟ ᱫᱚ ᱦᱩᱭᱩᱜ ᱠᱟᱱᱟ ᱟᱢᱟᱜ ᱵᱮᱵᱚᱦᱟᱨ᱾ ᱟᱢ ᱡᱟᱦᱟᱸ ᱞᱮᱠᱟᱢ ᱵᱮᱵᱚᱦᱟᱨᱟ, ᱚᱱᱠᱟ ᱦᱚᱲ ᱦᱚᱸ ᱟᱢ ᱥᱟᱞᱟᱜ ᱚᱱᱠᱟ ᱜᱮᱠᱚ ᱵᱮᱵᱚᱦᱟᱨᱟ᱾ ᱟᱢ ᱡᱩᱫᱤᱢ ᱠᱷᱚᱡᱚᱜ ᱠᱷᱟᱱ ᱦᱚᱲ ᱟᱢ ᱠᱚ ᱠᱩᱥᱤᱭᱟᱢᱟ, ᱛᱟᱦᱚᱞᱮ ᱠᱷᱟᱱ ᱫᱚ ᱟᱢ ᱯᱳᱭᱞᱳ ᱦᱚᱲ ᱠᱩᱥᱤᱭᱟᱠᱚ ᱢᱮ᱾ ᱟᱢ ᱡᱩᱫᱤᱢ ᱠᱷᱚᱡᱚᱜ ᱠᱷᱟᱱ ᱢᱤᱫ ᱱᱟᱯᱟᱭ ᱜᱟᱛᱮ ᱠᱚ ᱛᱟᱦᱮᱱ ᱛᱟᱢᱟ, ᱵᱷᱟᱜᱮ ᱜᱟᱛᱮ ᱠᱚ ᱛᱟᱦᱮᱱ ᱛᱟᱢᱟ, ᱛᱟᱦᱚᱞᱮ ᱠᱷᱟᱱ ᱫᱚ ᱟᱢ ᱯᱳᱭᱞᱳ ᱢᱤᱫᱴᱮᱱ ᱱᱟᱯᱟᱭ ᱦᱚᱲ, ᱢᱤᱫᱴᱮᱱ ᱱᱟᱯᱟᱭ ᱜᱟᱛᱮ ᱵᱮᱱᱟᱜ ᱢᱮ᱾ ᱟᱢ ᱠᱷᱚᱡᱚᱜ ᱠᱷᱟᱱᱮᱢ ᱡᱮ ᱦᱚᱲ ᱟᱢ ᱥᱟᱞᱟᱜ ᱱᱟᱯᱟᱭ ᱠᱚ ᱵᱮᱵᱚᱦᱟᱨ ᱢᱟ, ᱛᱟᱦᱚᱞᱮ ᱟᱢ ᱯᱳᱭᱞᱳ ᱦᱚᱲ ᱥᱟᱞᱟᱜ ᱱᱟᱯᱟᱭ ᱵᱮᱵᱚᱦᱟᱨ ᱢᱮ᱾ ᱪᱮᱫ ᱞᱮᱠᱟ ᱦᱚᱲᱮᱢ ᱧᱮᱞ ᱠᱚᱣᱟ ᱟᱢ, ᱚᱱᱠᱟ ᱜᱮ ᱦᱚᱲ ᱦᱚᱸ ᱟᱢ ᱠᱚ ᱧᱮᱞ ᱢᱮᱭᱟ᱾ ᱟᱢ ᱡᱩᱫᱤᱢ ᱠᱷᱚᱡᱚᱜ ᱠᱷᱟᱱ ᱡᱮ ᱦᱚᱲ ᱢᱟᱹᱱ ᱥᱚᱢᱢᱟᱱ ᱠᱚ ᱮᱢᱟᱢ ᱢᱟ, ᱛᱟᱦᱚᱞᱮ ᱠᱷᱟᱱ ᱫᱚ ᱟᱢ ᱦᱚᱸ ᱯᱳᱭᱞᱳ ᱢᱟᱹᱱ ᱥᱚᱢᱢᱟᱱ ᱮᱢᱟ ᱠᱚᱢ᱾ ᱢᱚᱬᱮ ᱜᱚᱴᱟᱝ ᱡᱤᱱᱤᱥ ᱡᱩᱫᱤ ᱟᱢ ᱵᱚᱫᱚᱞ ᱫᱟᱲᱮᱭᱟᱜ ᱟᱢ ᱟᱨ ᱟᱢᱟᱜ ᱞᱟᱭᱤᱯᱷ ᱨᱮᱢ ᱟᱹᱜᱩ ᱫᱟᱲᱮᱭᱟᱜᱼᱟ, ᱟᱢᱟᱜ ᱡᱤᱭᱚᱱ ᱨᱮᱢ ᱟᱹᱜᱩ ᱫᱟᱲᱮᱭᱟᱜᱼᱟ, ᱛᱟᱦᱚᱞᱮ ᱠᱷᱟᱱ ᱫᱚ ᱟᱢᱟᱜ ᱡᱤᱭᱚᱱ ᱯᱩᱨᱟᱹ ᱵᱚᱫᱚᱞ ᱩᱛᱟᱹᱨᱚᱜᱼᱟ᱾ ᱟᱨ ᱟᱢ ᱡᱟᱦᱟᱸ ᱰᱟᱭᱨᱮᱠᱴᱞᱤ ᱵᱟᱢ ᱵᱚᱫᱚᱞ ᱫᱟᱲᱮᱭᱟᱜᱼᱟ, ᱚᱱᱟ ᱦᱚᱸ ᱤᱱᱰᱟᱭᱨᱮᱠᱴᱞᱤ ᱟᱢ ᱦᱚᱸ ᱚᱱᱟ ᱦᱚᱸᱢ ᱵᱚᱫᱚᱞ ᱫᱟᱲᱮᱭᱟᱜᱼᱟ᱾